ᱱᱤᱭᱟᱹ ᱚᱠᱛᱮ ᱨᱮ ᱱᱚᱣᱟ ᱵᱷᱤᱰᱤᱭᱳ ᱯᱮ ᱧᱮᱞᱮᱫ ᱠᱟᱱ ᱟᱯᱮ ᱡᱚᱛᱚ ᱵᱚᱭᱦᱟ ᱢᱤᱥᱨᱟ ᱠᱚ, ᱟᱨ ᱢᱤᱫ ᱫᱚᱢ ᱱᱚᱣᱟ ᱵᱷᱤᱰᱤᱭᱳ ᱨᱮ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱡᱤᱥᱩ ᱢᱟᱨᱟᱝ, ᱡᱟᱭ ᱢᱟᱹᱥᱤ ᱠᱤ᱾ ᱟᱫᱚ ᱤᱥᱚᱨᱟᱜ ᱥᱟᱨᱦᱟᱣ ᱦᱩᱭᱩᱜ ᱛᱟᱭ, ᱩᱱᱤᱭᱟᱜ ᱜᱩᱱ ᱢᱟᱱᱟᱣ ᱰᱚᱵᱚᱜ ᱡᱚᱦᱟᱨ ᱦᱩᱭᱩᱜ ᱛᱟᱭ, ᱩᱱᱤᱭᱟᱜ ᱜᱮ ᱢᱚᱦᱤᱢᱟ ᱦᱩᱭᱩᱜ ᱛᱟᱭ, ᱡᱩᱜᱽ ᱪᱮᱛᱟᱱ ᱡᱩᱜᱽ ᱟᱨ ᱯᱤᱲᱦᱤ ᱪᱮᱛᱟᱱ ᱯᱤᱲᱦᱤ᱾ ᱛᱤᱦᱤᱧ ᱫᱷᱟᱹᱵᱤᱡ ᱱᱚᱣᱟ ᱵᱷᱤᱰᱤᱭᱳ ᱟᱢᱮᱢ ᱧᱮᱞ ᱠᱟᱜᱼᱟ ᱥᱮ ᱤᱥᱚᱨᱟᱜ ᱠᱟᱛᱷᱟ ᱨᱮ ᱱᱚᱜᱼᱚᱭ ᱡᱚᱲᱟᱣ ᱠᱟᱱ ᱢᱮᱱᱟᱢ, ᱱᱚᱣᱟ ᱫᱚ ᱟᱢᱟᱜ ᱡᱤᱭᱚᱱ ᱞᱟᱹᱜᱤᱫ ᱤᱥᱚᱨᱟᱜ ᱢᱤᱫᱴᱮᱱ ᱵᱤᱥᱮᱥ ᱫᱩᱞᱟᱹᱲ ᱠᱟᱱᱟ, ᱤᱥᱚᱨᱟᱜ ᱢᱤᱫᱴᱮᱡ ᱫᱟᱭᱟ ᱠᱟᱱᱟ᱾ ᱟᱨ ᱢᱟᱱᱣᱟ ᱡᱤᱭᱚᱱ ᱨᱮ ᱤᱥᱚᱨᱟᱜ ᱫᱟᱭᱟ ᱫᱩᱞᱟᱹᱲ ᱡᱩᱫᱤ ᱩᱱᱤ ᱫᱟᱭᱟ ᱫᱩᱞᱟᱹᱲ ᱠᱷᱚᱱ ᱮ ᱵᱷᱮᱜᱟᱨ ᱞᱮᱱᱠᱷᱟᱡ, ᱨᱮ ᱛᱚᱯᱟᱜ ᱞᱮᱱᱠᱷᱟᱡ, ᱥᱟᱹᱨᱤᱜᱮ ᱩᱱᱤ ᱫᱚᱭ ᱟᱣᱟ ᱴᱟᱯᱟᱜᱼᱟ᱾ ᱟᱫᱚ ᱛᱤᱦᱤᱧ ᱱᱚᱣᱟ ᱢᱟᱹᱥᱤ ᱡᱤᱭᱚᱱ ᱨᱮ ᱟᱵᱚ ᱫᱚ ᱤᱥᱚᱨᱟᱜ ᱠᱟᱛᱷᱟ ᱠᱚ ᱧᱟᱢ ᱞᱟᱹᱜᱤᱫ, ᱤᱥᱚᱨᱟᱜ ᱫᱟᱭᱟ ᱧᱟᱢ ᱞᱟᱹᱜᱤᱫ ᱵᱚᱱ ᱟᱥᱚᱜ ᱠᱟᱱᱟ᱾ ᱥᱮ ᱡᱚᱛᱚ ᱢᱟᱱᱣᱟ ᱠᱚᱣᱟᱜ ᱟᱥ ᱢᱮᱱᱟᱜᱼᱟ ᱤᱥᱚᱨᱟᱜ ᱫᱟᱭᱟ ᱡᱮᱢᱚᱱ ᱩᱱᱤᱭ ᱧᱟᱢ᱾ ᱫᱮᱞᱟ ᱱᱚᱣᱟ ᱦᱩᱰᱤᱧ ᱟᱨ ᱠᱷᱟᱴᱚ ᱢᱟᱪᱷᱟ ᱵᱷᱤᱰᱤᱭᱳ ᱨᱮ ᱤᱥᱚᱨᱟᱜ ᱠᱟᱛᱷᱟ ᱠᱷᱚᱡ ᱵᱚᱱ ᱪᱮᱫᱟ ᱥᱮ ᱤᱧᱤᱧ ᱵᱟᱰᱟᱭ ᱦᱚᱪᱚ ᱵᱚᱱᱟ, ᱚᱱᱟ ᱵᱟᱵᱚᱛ ᱨᱮᱵᱚᱱ ᱜᱟᱯᱟᱞ ᱢᱟᱨᱟᱣᱟ, ᱚᱱᱟ ᱵᱟᱵᱚᱛ ᱨᱮᱵᱚᱱ ᱪᱟᱨᱪᱟᱭᱟ, ᱵᱚᱞᱮ ᱤᱥᱚᱨᱟᱜ ᱠᱟᱛᱷᱟ ᱫᱚ ᱛᱤᱱᱟᱹᱜ ᱡᱟᱹᱨᱩᱲᱟᱜ ᱠᱟᱱᱟ, ᱥᱮ ᱤᱥᱚᱨ ᱪᱮᱫ ᱞᱮᱠᱟ ᱩᱱᱤ ᱛᱩᱞᱩᱡ ᱢᱚᱱ ᱟᱵᱚᱣᱟᱜ ᱦᱩᱭᱩᱜ ᱡᱟᱹᱨᱩᱲ ᱠᱟᱱᱟ᱾ ᱟᱫᱚ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱱ ᱤᱥᱚᱨ ᱨᱮᱱ ᱜᱩᱛᱤ ᱠᱚ ᱵᱟᱵᱚᱛ ᱨᱮ ᱛᱮᱦᱮᱧ ᱵᱚᱱ ᱦᱩᱫᱤᱥ ᱜᱟᱱᱰᱚᱱᱟ, ᱵᱚᱞᱮ ᱢᱤᱫ ᱥᱚᱢᱚᱭ ᱨᱮ ᱢᱮᱛᱟᱜ ᱢᱮ, ᱞᱟᱦᱟ ᱡᱚᱠᱷᱮᱡ ᱟᱹᱜᱤᱞ ᱦᱟᱯᱲᱟᱢ ᱠᱚᱣᱟᱜ ᱢᱚᱱ ᱠᱚ ᱪᱮᱫ ᱞᱮᱠᱟ ᱛᱟᱦᱮᱸ ᱠᱟᱱᱟ, ᱤᱥᱚᱨ ᱥᱟᱨᱦᱟᱣ ᱞᱟᱹᱜᱤᱫ, ᱤᱥᱚᱨ ᱜᱩᱱ ᱢᱟᱱᱟᱣ ᱰᱚᱵᱚᱜ ᱡᱚᱦᱟᱨ ᱞᱟᱹᱜᱤᱫ ᱢᱚᱱ ᱠᱚ ᱪᱮᱫ ᱞᱮᱠᱟ ᱛᱟᱦᱮᱸ ᱠᱟᱱᱟ᱾ ᱟᱫᱚᱧ ᱞᱟᱹᱭ ᱠᱮᱭᱟ ᱞᱟᱦᱟ ᱥᱮᱫ ᱱᱚᱣᱟ ᱵᱷᱤᱰᱤᱭᱳ ᱧᱮᱞ ᱞᱟᱦᱟᱨᱮ, ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ ᱚᱠᱚᱭ ᱯᱨᱚᱵᱷᱩ ᱡᱤᱥᱩ ᱢᱟᱹᱥᱤ ᱟᱠᱚᱨᱮᱱ ᱵᱟᱵᱟᱧᱪᱟᱣᱤᱡ ᱢᱮᱱᱛᱮ ᱠᱚ ᱟᱸᱜᱚᱪ ᱠᱟᱫᱮᱭᱟ ᱟᱨ ᱥᱚᱱᱚᱛ ᱥᱚᱥᱛᱚᱨ ᱯᱩᱛᱷᱤ ᱵᱟᱭᱵᱮᱞ ᱨᱮᱭᱟᱜ ᱠᱟᱛᱷᱟ ᱠᱚ ᱟᱸᱡᱚᱢ ᱠᱟᱛᱮ ᱢᱚᱱ ᱚᱱᱛᱚᱨ ᱨᱮ ᱫᱚᱦᱚ ᱥᱟᱱᱟᱭᱮᱫ ᱠᱚ ᱠᱟᱱᱟ, ᱠᱚᱭᱡᱚᱝ ᱡᱤᱭᱚᱱ ᱠᱷᱮᱢᱟᱣ ᱥᱟᱱᱟᱭᱮᱫ ᱠᱚ ᱠᱟᱱᱟ, ᱵᱤᱛᱟᱹᱣ ᱥᱟᱱᱟᱭᱮᱫ ᱠᱚ ᱠᱟᱱᱟ, ᱮᱠᱮᱱ ᱩᱱᱠᱩ ᱞᱟᱹᱜᱤᱫ ᱠᱟᱱᱟ᱾ ᱱᱚᱣᱟ ᱠᱚ ᱢᱩᱫᱽ ᱨᱮᱱ ᱡᱩᱫᱤ ᱟᱢ ᱵᱟᱝ ᱠᱟᱱ ᱠᱷᱟᱡ ᱮᱢ, ᱟᱢ ᱴᱷᱮᱡ ᱱᱮᱦᱚᱨ ᱢᱮᱱᱟᱜᱼᱟ, ᱱᱚᱣᱟ ᱵᱷᱤᱰᱤᱭᱳ ᱫᱚ ᱟᱞᱚᱢ ᱧᱮᱞᱟ, ᱟᱢ ᱞᱟᱹᱜᱤᱫ ᱫᱚ ᱵᱟᱝ ᱠᱟᱱᱟ᱾ ᱥᱟᱹᱨᱤᱜᱮ ᱤᱥᱚᱨ ᱵᱟᱵᱟᱣᱟᱜ ᱫᱟᱭᱟ ᱟᱨ ᱫᱩᱞᱟᱹᱲ ᱫᱚ ᱡᱚᱛᱚ ᱢᱟᱱᱣᱟ ᱠᱚ ᱞᱟᱹᱜᱤᱫ ᱢᱮᱱᱟᱜᱼᱟ᱾ ᱟᱨ ᱤᱥᱚᱨ ᱫᱚ ᱫᱷᱟᱹᱨᱛᱤ ᱨᱮᱱ ᱠᱚ ᱱᱚᱝᱠᱟᱭ ᱫᱩᱞᱟᱹᱲ ᱠᱮᱫ ᱠᱚᱣᱟ, ᱟᱡᱨᱮᱱ ᱮᱥᱠᱟᱨ ᱡᱟᱱᱟᱢ ᱦᱚᱯᱚᱱᱮ ᱮᱢ ᱠᱮᱫᱮᱭᱟ ᱟᱨ ᱡᱚᱛᱚ ᱢᱟᱱᱣᱟ ᱵᱟᱧᱪᱟᱣ ᱨᱮᱭᱟᱜ ᱢᱤᱫᱴᱮᱡ ᱦᱚᱨᱮ ᱛᱮᱭᱟᱨ ᱠᱮᱫᱟ᱾ ᱟᱫᱚ ᱚᱱᱟ ᱦᱚᱨᱛᱮ ᱛᱤᱱᱟᱹᱜ ᱠᱚ ᱪᱟᱞᱟᱜ ᱠᱟᱱᱟ ᱛᱮᱦᱮᱧ, ᱩᱱᱠᱩ ᱵᱟᱧᱪᱟᱣ ᱠᱚ ᱧᱟᱢ ᱮᱫᱟ᱾ ᱚᱱᱟ ᱦᱚᱨᱛᱮ ᱛᱤᱱᱟᱹᱜ ᱡᱤᱭᱚᱱ ᱠᱚ ᱠᱷᱮᱢᱟᱣ ᱮᱫᱟ ᱥᱮᱠᱚ ᱛᱟᱲᱟᱢ ᱮᱫᱟ, ᱚᱱᱟ ᱠᱚᱥᱴᱚ ᱛᱟᱠᱞᱤᱯ ᱛᱤᱱᱟᱹᱜ ᱠᱚ ᱥᱟᱦᱟᱣ ᱮᱫᱟ, ᱩᱱᱠᱩ ᱞᱟᱹᱜᱤᱫ ᱛᱮ ᱵᱤᱥᱮᱥ ᱫᱟᱭᱟ ᱛᱟᱦᱮᱱ ᱠᱟᱱᱟ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱹᱨᱤᱜᱮ ᱤᱥᱚᱨ ᱵᱟᱵᱟᱣᱟᱜ ᱫᱩᱞᱟᱹᱲ ᱟᱨ ᱩᱱᱤᱭᱟᱜ ᱵᱷᱚᱨ ᱥᱟᱹᱦᱟᱹᱭ ᱠᱚ ᱟᱢᱟᱜ ᱡᱤᱭᱚᱱ ᱨᱮ ᱢᱮᱱᱟᱜ ᱢᱟ᱾ ᱟᱫᱚ ᱤᱧᱤᱧ ᱟᱥᱚᱜ ᱠᱟᱱᱟ, ᱱᱚᱣᱟ ᱵᱷᱤᱰᱤᱭᱳ ᱯᱟᱥᱮᱡ ᱟᱢ ᱯᱟᱹᱦᱤᱞ ᱫᱚᱢᱮᱢ ᱧᱮᱞ ᱫᱟ ᱟᱨ ᱵᱟᱢ ᱥᱟᱵᱥᱠᱨᱟᱭᱤᱵ ᱠᱟᱜ, ᱛᱚᱵᱮ ᱟᱢ ᱴᱷᱮᱱ ᱱᱮᱦᱚᱨ ᱢᱮᱱᱟᱜ ᱢᱟ, ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ, ᱟᱨ ᱚᱱᱠᱟ ᱞᱮᱠᱟᱛᱮ ᱱᱚᱣᱟ ᱤᱥᱚᱨᱟᱜ ᱠᱟᱛᱷᱟ ᱨᱮᱭᱟᱜ ᱵᱷᱤᱰᱤᱭᱳ ᱠᱚ ᱢᱤᱫ ᱮᱴᱟᱜ ᱦᱟᱹᱵᱤᱡ ᱯᱟᱥᱱᱟᱣ ᱨᱮᱭᱟᱜ ᱟᱢ ᱦᱚᱸ ᱵᱷᱟᱹᱜᱤᱫᱟᱨ ᱦᱩᱭᱩᱜ ᱢᱮ, ᱩᱱᱤᱭᱟᱜ ᱠᱟᱛᱷᱟ ᱞᱟᱹᱭ ᱦᱟᱹᱴᱤᱧ ᱨᱮᱱ ᱵᱷᱟᱹᱜᱤᱫᱟᱨ ᱦᱩᱭᱩᱜ ᱢᱮ, ᱡᱮᱢᱚᱱ ᱩᱱᱤᱭᱟᱜ ᱫᱟᱭᱟᱢ ᱧᱟᱢ᱾ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱥᱮᱨᱮᱧ ᱠᱚ ᱯᱩᱛᱷᱤ, ᱢᱮᱛᱟᱜ ᱢᱮ ᱵᱷᱚᱡᱚᱱ ᱥᱚᱝᱦᱤᱛᱟ 146 ᱦᱟᱹᱴᱤᱧ ᱟᱨ ᱯᱟᱲᱦᱟᱣ ᱛᱮᱫ ᱫᱚ ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ ᱦᱟᱹᱵᱤᱡ᱾ ᱚᱸᱰᱮᱭ ᱢᱮᱱᱫᱟ, ᱦᱟᱞᱮᱞᱩᱭᱟ, ᱮ ᱤᱧᱟᱹᱜ ᱡᱤᱣᱤ, ᱯᱨᱚᱵᱷᱩ ᱥᱟᱨᱦᱟᱣᱮᱢ᱾ ᱢᱮᱱᱫᱟᱭ, ᱮ ᱤᱧᱟᱹᱜ ᱡᱤᱣᱤ, ᱯᱨᱚᱵᱷᱩ ᱥᱟᱨᱦᱟᱣᱮᱢ᱾ ᱨᱟᱡᱟ ᱫᱟᱣᱩᱫ ᱫᱚ ᱤᱥᱥᱚᱨᱮ ᱥᱟᱨᱦᱟᱣᱫᱮ ᱠᱟᱱᱟ᱾ ᱢᱮᱱᱫᱟ, ᱟᱭᱟᱜ ᱡᱤᱣᱤ ᱢᱮᱛᱟᱣᱟᱭ ᱠᱟᱱᱟ, ᱮ ᱤᱧᱟᱹᱜ ᱡᱤᱣᱤ, ᱯᱨᱚᱵᱷᱩ ᱥᱟᱨᱦᱟᱣᱮᱢ᱾ ᱫᱚᱥᱟᱨ ᱠᱟᱹᱞᱤ ᱨᱮ ᱢᱮᱱᱫᱟ, ᱡᱤᱣᱮᱫ ᱵᱷᱳᱨ ᱯᱨᱚᱵᱷᱩᱧ ᱥᱟᱨᱦᱟᱣᱮᱭᱟ, ᱢᱤᱱᱟᱹᱧ ᱵᱷᱳᱨ ᱤᱧ ᱨᱮᱱ ᱤᱥᱥᱚᱨᱤᱧ ᱚᱬᱦᱮᱭᱮᱭᱟ᱾ ᱨᱟᱡᱽ ᱨᱟᱯᱟᱡᱽ ᱠᱚᱨᱮ ᱫᱚ ᱟᱞᱚᱯᱮ ᱵᱷᱚᱨᱥᱟᱜᱼᱟ, ᱢᱟᱱᱣᱟ ᱦᱚᱯᱚᱱ ᱨᱮ ᱚᱱᱮ ᱚᱠᱚᱭ ᱴᱷᱮᱱ ᱵᱟᱧᱪᱟᱣ ᱫᱚ ᱵᱟᱹᱱᱩᱜᱼᱟ᱾ ᱱᱚᱣᱟ ᱯᱟᱹᱦᱤᱞ ᱠᱟᱹᱞᱤ ᱠᱷᱚᱡ ᱛᱮᱥᱟᱨ ᱠᱟᱹᱞᱤ ᱨᱮ ᱢᱮᱱᱫᱟᱭ, ᱨᱟᱡᱟ ᱫᱟᱣᱩᱫ ᱢᱤᱫᱴᱮᱡ ᱨᱟᱡᱟᱭ ᱛᱟᱦᱮᱸ ᱠᱟᱱᱟ, ᱟᱨ ᱢᱤᱫᱴᱮᱡ ᱨᱟᱡᱟ ᱴᱷᱮᱡ ᱫᱚᱵᱚᱱ ᱵᱟᱲᱟᱭ ᱜᱮᱭᱟ, ᱟᱭᱢᱟ ᱩᱛᱟᱹᱨ ᱫᱷᱚᱱ ᱥᱚᱢᱯᱚᱛᱛᱤ ᱛᱟᱦᱮᱸ ᱠᱟᱱᱟ, ᱩᱱᱤ ᱨᱮᱱ ᱟᱭᱢᱟ ᱠᱟᱹᱢᱤ ᱠᱚᱠᱚ ᱛᱟᱦᱮᱸ ᱠᱟᱱᱟ, ᱟᱭᱢᱟ ᱠᱟᱹᱢᱤᱭᱟᱹ ᱠᱚᱠᱚ ᱛᱟᱦᱮᱸ ᱠᱟᱱᱟ, ᱟᱭᱢᱟ ᱜᱩᱞᱟᱢ ᱠᱚᱠᱚ ᱛᱟᱦᱮᱸ ᱠᱟᱱᱟ, ᱟᱨ ᱩᱱᱤ ᱪᱮᱫ ᱮ ᱢᱮᱱᱮᱫ ᱠᱟᱱ ᱛᱟᱦᱮᱸᱱᱟ, ᱚᱱᱟ ᱠᱚ ᱠᱟᱹᱢᱤᱭᱮᱫ ᱠᱟᱱ ᱛᱟᱦᱮᱸᱱᱟ᱾ ᱛᱚᱵᱮ ᱛᱷᱚᱲᱟ ᱜᱟᱱ ᱵᱚᱱ ᱦᱩᱫᱤᱥ ᱟᱨ ᱵᱚᱱ ᱵᱤᱪᱟᱨ ᱞᱮᱠᱷᱟᱱ, ᱦᱩᱫᱤᱥ ᱜᱟᱱᱰᱚᱱ ᱞᱮᱠᱷᱟᱱ, ᱢᱤᱫᱴᱮᱡ ᱨᱟᱡᱟ ᱴᱷᱮᱡ ᱫᱚ ᱡᱚᱛᱚᱣᱟᱜ ᱥᱩᱠ ᱨᱟᱹᱥᱠᱟᱹ ᱢᱮᱱᱟᱜᱼᱟ᱾ ᱩᱱᱤ ᱫᱚ ᱟᱡ ᱵᱟᱝ ᱠᱟᱹᱢᱤ ᱦᱩᱭᱩᱜ ᱛᱟᱭᱟ, ᱠᱟᱹᱢᱤᱭᱟᱹ ᱠᱚ ᱢᱮᱱᱟᱜ ᱠᱚᱣᱟ, ᱟᱡ ᱴᱷᱮᱡ ᱟᱭᱢᱟ ᱠᱚ ᱠᱟᱹᱢᱤᱭᱮᱫ ᱠᱟᱱ ᱛᱟᱦᱮᱸᱱᱟ᱾ ᱟᱨ ᱥᱮ ᱪᱮᱫ ᱡᱚᱢ ᱥᱟᱱᱟᱭᱮᱭᱟ, ᱚᱱᱟ ᱡᱚᱢᱟᱜ ᱮ ᱧᱟᱢᱮᱫ ᱠᱟᱱ ᱛᱟᱦᱮᱸᱱᱟ, ᱪᱮᱫᱟᱜ ᱛᱮ ᱩᱱᱤ ᱫᱚ ᱟᱹᱰᱤ ᱠᱤᱥᱟᱹᱬ ᱜᱮᱭᱟ, ᱨᱟᱡᱟ ᱠᱟᱱᱟᱭ, ᱟᱭᱢᱟ ᱩᱛᱟᱹᱨ ᱫᱷᱚᱱ ᱫᱚᱞᱚᱛ ᱢᱮᱱᱟᱜᱼᱟ, ᱟᱨ ᱩᱱᱤ ᱴᱷᱮᱱ ᱫᱚ ᱡᱟᱦᱟᱱ ᱪᱤᱱᱛᱟᱹ ᱵᱷᱟᱵᱽᱱᱟ ᱫᱚ ᱵᱟᱹᱱᱩᱜᱼᱟ᱾ ᱢᱮᱱᱠᱷᱟᱱ ᱩᱱᱤ ᱚᱱᱠᱟᱱ ᱚᱵᱚᱥᱛᱟ ᱨᱮ ᱛᱟᱦᱮᱱ ᱛᱩᱞᱩᱡ ᱦᱚᱸ, ᱡᱚᱛᱚᱣᱟᱜ ᱥᱩᱠ ᱨᱟᱹᱥᱠᱟᱹ ᱛᱟᱦᱮᱱ ᱛᱩᱞᱩᱡ ᱦᱚᱸ, ᱡᱚᱛᱚ ᱠᱟᱹᱢᱤᱭᱟᱹ ᱠᱚ ᱛᱟᱦᱮᱱ ᱛᱩᱞᱩᱡ ᱦᱚᱸ, ᱤᱥᱥᱚᱨ ᱵᱟᱵᱚᱛ ᱨᱮ ᱦᱩᱫᱤᱥᱚᱜ ᱠᱟᱱᱟ᱾ ᱛᱤᱦᱤᱧᱟᱜ ᱥᱚᱢᱚᱭ, ᱛᱤᱦᱤᱧᱟᱜ ᱰᱮᱴ ᱨᱮ, ᱱᱤᱭᱟᱹ ᱠᱚ ᱫᱤᱱ ᱨᱮ ᱟᱢ ᱱᱮᱛᱟᱨ ᱱᱚᱣᱟ ᱫᱷᱟᱹᱨᱛᱤ ᱛᱟᱲᱟᱢ ᱴᱩᱰᱟᱹᱜ ᱨᱮ ᱧᱮᱞ ᱢᱮ, ᱱᱤᱭᱟᱹ ᱥᱚᱢᱚᱭ ᱟᱨ ᱚᱠᱛᱮ ᱨᱮ ᱡᱟᱦᱟᱸᱭ ᱦᱚᱲ ᱴᱷᱮᱡ ᱡᱩᱫᱤ, ᱢᱮᱛᱟᱜ ᱢᱮ, ᱡᱩᱫᱤ ᱦᱩᱫᱤᱥ ᱞᱟᱜᱟᱭ ᱢᱮ, 10 ᱞᱟᱠᱷ ᱴᱟᱠᱟ ᱢᱮᱱᱟᱜᱼᱟ, ᱟᱹᱰᱤ ᱢᱚᱡᱽ ᱵᱤᱞᱰᱤᱝ ᱢᱮᱱᱟᱜ ᱛᱟᱭᱟ, ᱯᱷᱳᱨ ᱦᱩᱭᱞᱟᱨ, ᱪᱟᱨ ᱪᱟᱠᱟ ᱜᱟᱹᱰᱤ ᱢᱮᱱᱟᱜ ᱛᱟᱭᱟ ᱯᱟᱸᱪ ᱪᱷᱚᱴᱤ, ᱟᱭᱢᱟ ᱠᱟᱹᱢᱤ ᱦᱚᱲ ᱢᱮᱱᱟᱜ ᱠᱚᱣᱟ ᱩᱱᱤ ᱴᱷᱮᱡ, ᱛᱚᱵᱮ ᱩᱱᱤ ᱦᱚᱲ ᱫᱚ ᱤᱥᱥᱚᱨ ᱥᱮᱣᱟ ᱫᱮᱣᱟ ᱫᱚ ᱦᱤᱲᱤᱧ ᱪᱟᱵᱟᱭᱟᱭ, ᱡᱚᱛᱚᱣᱟᱜ ᱦᱤᱲᱤᱧ ᱪᱟᱵᱟᱭᱟ᱾ ᱤᱥᱥᱚᱨ ᱪᱮᱫ ᱞᱮᱠᱟ ᱜᱩᱱ ᱢᱟᱱᱟᱣ ᱰᱚᱵᱚᱜ ᱡᱚᱦᱟᱨ ᱦᱩᱭᱩᱜᱼᱟ, ᱫᱩᱠ ᱛᱟᱠᱞᱤᱯ ᱫᱚ ᱪᱮᱫ ᱠᱟᱱᱟ, ᱤᱥᱥᱚᱨ ᱪᱮᱫᱟᱜ ᱥᱟᱨᱦᱟᱣ ᱦᱩᱭᱩᱜᱼᱟ, ᱥᱟᱹᱨᱤᱭᱟᱜ ᱠᱟᱛᱷᱟ ᱚᱠᱟᱨᱮ ᱨᱚᱲ ᱦᱩᱭᱩᱜᱼᱟ, ᱥᱮ ᱵᱷᱟᱹᱜᱤᱭᱟᱜ ᱠᱟᱛᱷᱟ ᱪᱮᱫ ᱞᱮᱠᱟᱛᱮᱧ ᱞᱟᱹᱭ ᱠᱚᱣᱟ, ᱵᱷᱟᱹᱜᱤᱭᱟᱜ ᱫᱷᱚᱨᱚᱢ ᱨᱮᱭᱟᱜ ᱠᱟᱛᱷᱟᱧ ᱞᱟᱹᱭ ᱦᱟᱹᱴᱤᱧ ᱠᱚᱣᱟᱧ, ᱯᱟᱥᱱᱟᱣ ᱠᱚᱣᱟ, ᱚᱱᱟ ᱫᱚ ᱦᱩᱫᱤᱥ ᱵᱟᱝ ᱦᱮᱡ ᱟᱭᱟ᱾ ᱢᱮᱛᱟᱜ ᱢᱮ, ᱫᱷᱚᱨᱚᱢ ᱵᱟᱵᱚᱛ ᱨᱮᱫᱚ ᱟᱹᱰᱤ ᱠᱚᱢ ᱜᱮᱭ ᱦᱩᱫᱤᱥᱟ᱾ ᱩᱱᱤ ᱫᱚ ᱵᱟᱭ ᱦᱩᱫᱤᱥᱟ, ᱪᱮᱫᱟᱜ ᱛᱮ ᱫᱷᱟᱹᱨᱛᱤ ᱨᱮᱭᱟᱜ ᱥᱩᱠ ᱨᱮ ᱢᱮᱱᱟᱭᱟ ᱩᱱᱤ᱾ ᱟᱨ ᱚᱠᱚᱭ ᱤᱥᱥᱚᱨ ᱵᱟᱵᱟ ᱥᱩᱠ ᱡᱚᱠᱷᱮᱡ ᱵᱟᱭ ᱫᱤᱥᱟᱹᱭᱮᱫᱮ ᱠᱟᱱᱟ, ᱛᱚᱵᱮ ᱫᱩᱠ ᱨᱮ ᱩᱱᱤ ᱤᱥᱥᱚᱨ ᱫᱚ ᱩᱱᱤ ᱵᱟᱭ ᱜᱚᱲᱚᱣᱟᱭᱟ ᱟᱨ ᱵᱟᱭ ᱚᱣᱟᱨᱮᱭᱟ, ᱟᱨ ᱚᱱᱟ ᱢᱩᱥᱠᱤᱞ ᱨᱮᱜᱮ ᱩᱱᱤ ᱫᱚᱭ ᱡᱟᱹᱵᱩᱱ ᱪᱟᱵᱟᱜᱼᱟ ᱟᱨ ᱢᱚᱦᱚᱨ ᱢᱮᱴᱟᱣ ᱪᱟᱵᱟᱜᱼᱟᱭ ᱩᱱᱤ ᱫᱚ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱯᱟᱴ ᱵᱚᱱ ᱯᱟᱲᱦᱟᱣ ᱠᱮᱫ, ᱱᱚᱰᱮ ᱵᱚᱱ ᱧᱮᱞ ᱫᱟ, ᱵᱟᱰᱟᱭ ᱫᱟᱲᱮᱭᱟᱜ ᱠᱟᱱᱟ ᱵᱚᱱ ᱱᱩᱭ ᱨᱟᱡᱟ ᱠᱟᱱᱟᱭ ᱢᱤᱫᱴᱮᱱ, ᱱᱩᱭ ᱫᱟᱣᱩᱫ ᱫᱚ, ᱟᱨ ᱤᱥᱥᱚᱨᱮ ᱚᱬᱦᱮ ᱫᱤᱥᱟᱹᱭᱮᱫᱮ ᱠᱟᱱᱟ, ᱥᱟᱨᱦᱟᱣᱫᱮ ᱠᱟᱱᱟᱭ, ᱟᱭᱟᱜ ᱡᱤᱣᱤ ᱢᱮᱛᱟᱣᱟᱭ ᱠᱟᱱᱟ, "ᱮ ᱤᱧᱟᱹᱜ ᱡᱤᱣᱤ, ᱯᱨᱚᱵᱷᱩ ᱥᱟᱨᱦᱟᱣ", ᱢᱮᱱᱫᱟᱭ, "ᱯᱨᱚᱵᱷᱩ ᱥᱟᱨᱦᱟᱣᱮᱱ, ᱯᱨᱚᱵᱷᱩ ᱜᱩᱱ ᱢᱟᱱᱟᱣ ᱰᱚᱵᱚᱜ ᱡᱚᱦᱟᱨᱟᱭ ᱢᱮ᱾" ᱪᱮᱫᱟᱜ? ᱧᱮᱞ ᱢᱮ, ᱪᱮᱫ ᱡᱟᱹᱨᱩᱲ ᱛᱟᱦᱮᱸ ᱠᱟᱱ ᱛᱟᱭᱟ ᱩᱱᱤ ᱨᱟᱡᱟᱣᱟᱜ, ᱵᱚᱞᱮ ᱤᱥᱥᱚᱨᱮ ᱥᱟᱨᱦᱟᱣᱮᱭᱟ? ᱟᱡ ᱴᱷᱮᱡ ᱢᱟ ᱡᱚᱛᱚ ᱫᱷᱚᱱ ᱫᱚᱞᱚᱛ ᱡᱚᱛᱚ ᱢᱮᱱᱟᱜᱼᱟ, ᱵᱷᱟᱹᱜᱤ ᱵᱷᱟᱹᱜᱤ ᱡᱚᱢ ᱧᱩ ᱠᱚ ᱢᱮᱱᱟᱜᱼᱟ, ᱥᱩᱠ ᱨᱟᱹᱥᱠᱟᱹ ᱡᱚᱛᱚ ᱢᱮᱱᱟᱜᱼᱟ᱾ ᱩᱱᱤᱭ ᱢᱮᱱ ᱠᱮᱭᱟ, "ᱤᱧ ᱫᱚ ᱨᱟᱹᱥᱠᱟᱹ ᱨᱮᱧ ᱛᱟᱦᱮᱱᱟ, ᱟᱨᱦᱚᱸ ᱥᱩᱠ ᱨᱮᱧ ᱛᱟᱦᱮᱱᱟ, ᱫᱷᱟᱹᱨᱛᱤ ᱨᱮᱭᱟᱜ ᱪᱮᱦᱮᱞ ᱪᱮᱯᱮᱞ ᱨᱤᱪ ᱨᱚᱝ ᱨᱮᱧ ᱛᱟᱦᱮᱱᱟ ᱤᱧ ᱫᱚ᱾" ᱢᱮᱱᱠᱷᱟᱱ ᱩᱱᱤ ᱫᱚ ᱚᱱᱟ ᱠᱚ ᱡᱚᱛᱚ ᱟᱭᱟᱜ ᱥᱩᱠ ᱠᱚ ᱦᱤᱲᱤᱧ ᱠᱟᱛᱮ ᱟᱭᱟᱜ ᱢᱚᱱᱮ ᱢᱮᱛᱟᱭ ᱠᱟᱱᱟ, "ᱯᱨᱚᱵᱷᱩ ᱥᱟᱨᱦᱟᱣᱮᱢ᱾" ᱢᱮᱱᱫᱟᱭ, "ᱡᱤᱣᱤᱫ ᱵᱷᱳᱨ ᱛᱤᱱᱟᱹᱜ ᱫᱤᱱ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱧ ᱛᱟᱦᱮᱱ, ᱤᱥᱥᱚᱨᱤᱧ ᱥᱟᱨᱦᱟᱣᱮᱭᱟ, ᱯᱨᱚᱵᱷᱩᱧ ᱥᱟᱨᱦᱟᱣᱮᱭᱟ, ᱯᱨᱚᱵᱷᱩᱧ ᱚᱬᱦᱮᱭ ᱥᱟᱨᱦᱟᱣᱮᱭᱟ, ᱯᱨᱚᱵᱷᱩᱧ ᱜᱩᱱ ᱢᱟᱱᱟᱣ ᱰᱚᱵᱚᱜ ᱡᱚᱦᱟᱨᱮᱭᱟ᱾" ᱟᱭᱟᱜ ᱟᱡ ᱵᱟᱵᱚᱫ ᱨᱮ ᱚᱱᱠᱟ ᱜᱚᱴᱟ ᱡᱚᱝ ᱠᱟᱱᱟ᱾ ᱩᱱᱤ ᱠᱤᱥᱟᱹᱬ, ᱱᱩᱭ ᱨᱟᱡᱟ ᱟᱡ ᱵᱟᱵᱚᱫ ᱨᱮ ᱚᱱᱠᱟᱭ ᱜᱚᱴᱟ ᱡᱚᱝ ᱠᱟᱱᱟ, ᱢᱮᱱᱫᱟᱭ, "ᱡᱤᱣᱤᱫ ᱵᱷᱳᱨ, ᱡᱤᱣᱤᱫ ᱵᱷᱳᱨ ᱤᱧ ᱤᱥᱥᱚᱨᱤᱧ ᱥᱟᱨᱦᱟᱣᱮᱭᱟ᱾" ᱢᱤᱫᱴᱮᱱ ᱦᱚᱲ ᱴᱷᱮᱱ ᱡᱚᱛᱚᱣᱟᱜ ᱛᱟᱦᱮᱱᱟ, ᱟᱭᱢᱟ ᱴᱟᱠᱟ ᱯᱚᱭᱥᱟ, ᱵᱷᱟᱜᱮ ᱵᱷᱟᱜᱮ ᱚᱲᱟᱜ ᱵᱤᱞᱰᱤᱝ ᱟᱨ ᱜᱟᱹᱰᱤ ᱠᱚ ᱛᱟᱦᱮᱱᱟ ᱟᱨ ᱟᱭᱢᱟ ᱠᱟᱹᱢᱤ ᱦᱚᱲ ᱠᱚ ᱛᱟᱦᱮᱱᱟ, ᱩᱱᱤ ᱫᱚᱭ ᱦᱩᱫᱤᱥᱟ, ᱱᱤᱛ ᱥᱚᱢᱚᱭ ᱨᱮᱱ ᱦᱚᱲᱮᱢ ᱧᱮᱞ ᱞᱮᱠᱷᱟᱡ, ᱵᱷᱟᱜᱮ ᱵᱷᱟᱜᱮᱭᱟᱜ ᱤᱧ ᱡᱚᱢᱟ, ᱛᱤᱦᱤᱧ ᱫᱚ ᱦᱟᱱᱟᱧ ᱡᱚᱢᱟ, ᱛᱤᱦᱤᱧ ᱫᱚ ᱦᱟᱸᱰᱮᱧ ᱪᱟᱞᱟᱜᱼᱟ, ᱛᱤᱦᱤᱧ ᱫᱚ ᱦᱟᱸᱰᱮᱧ ᱫᱟᱬᱟᱱᱟ, ᱛᱤᱦᱤᱧ ᱫᱚ ᱦᱟᱸᱰᱮ ᱨᱟᱹᱥᱠᱟᱹᱜ ᱟᱹᱧ, ᱛᱤᱦᱤᱧ ᱫᱚ ᱦᱟᱸᱰᱮ ᱞᱮ ᱯᱟᱨᱴᱤᱭᱟ, ᱛᱤᱦᱤᱧ ᱫᱚ ᱦᱟᱸᱰᱮ ᱡᱟᱦᱟᱸ ᱯᱨᱳᱜᱨᱟᱢ ᱦᱩᱭᱩᱜᱼᱟ, ᱛᱮᱦᱮᱧ ᱫᱚ ᱦᱟᱱᱟ ᱞᱮ ᱪᱤᱠᱟᱹᱭᱟ, ᱛᱮᱦᱮᱧ ᱫᱚ ᱦᱟᱱᱟᱴᱟᱜ ᱜᱟᱹᱰᱤ ᱨᱤᱧ ᱫᱮᱡᱚᱜᱼᱟ, ᱦᱟᱱᱟᱧ ᱪᱟᱞᱟᱣ ᱞᱮᱜᱟᱭᱟ, ᱦᱟᱱᱟ ᱫᱚ ᱟᱹᱰᱤ ᱢᱚᱡᱽ, ᱦᱟᱱᱟᱧ ᱦᱚᱨᱚᱜᱟ, ᱦᱟᱱᱟ ᱠᱤᱪᱨᱤᱡ ᱤᱧ ᱦᱚᱨᱚᱜᱟ, ᱦᱟᱱᱟᱴᱟᱜ ᱤᱧ ᱥᱟᱯᱲᱟᱜᱼᱟ, ᱦᱟᱱᱟᱴᱟᱜ ᱤᱧ ᱪᱤᱠᱟᱹ ᱞᱮᱜᱟᱭᱟ, ᱦᱟᱸᱰᱮᱧ ᱪᱟᱞᱟᱜᱼᱟ᱾ ᱟᱨ ᱚᱱᱠᱟ ᱚᱱᱠᱟ ᱟᱡ ᱵᱟᱵᱚᱫ ᱨᱮ ᱪᱮᱫ ᱠᱚᱪᱚ ᱪᱤᱦᱤᱞ ᱪᱤᱯᱤᱞ ᱨᱟᱹᱥᱠᱟᱹ ᱨᱮ ᱛᱟᱦᱮᱸ ᱥᱟᱱᱟᱭᱮᱭᱟ᱾ ᱟᱨ ᱩᱱᱤ ᱫᱚ ᱤᱥᱥᱚᱨ ᱵᱟᱭ ᱫᱤᱥᱟᱹᱭᱮᱭᱟ᱾ ᱛᱮᱦᱮᱧᱟᱜ ᱰᱮᱴ ᱨᱮᱱ ᱢᱟᱱᱣᱟᱣᱟᱜ ᱢᱮᱱᱚᱜᱚᱜ ᱠᱟᱱᱟ ᱱᱚᱣᱟ ᱫᱚ᱾ ᱵᱟᱭ ᱫᱤᱥᱟᱹᱭᱮᱭᱟ ᱤᱥᱥᱚᱨ᱾ ᱪᱮᱫᱟᱜ ᱛᱮ ᱩᱱᱤ ᱫᱚ ᱨᱤᱪ ᱨᱚᱝ ᱨᱮ ᱢᱮᱱᱟᱭᱟ? ᱪᱮᱫᱟᱜ ᱛᱮ ᱩᱱᱤ ᱫᱚ ᱟᱭᱟᱜ ᱫᱷᱚᱱ ᱫᱚᱞᱚᱛ ᱨᱮ ᱵᱷᱚᱨᱥᱟᱣ ᱠᱟᱱᱟ? ᱪᱮᱫᱟᱜ ᱛᱮ ᱩᱱᱤ ᱫᱚ ᱟᱭᱟᱜ ᱴᱟᱠᱟ ᱯᱚᱭᱥᱟ ᱨᱮ ᱵᱷᱚᱨᱥᱟᱣ ᱠᱟᱱᱟ? ᱪᱮᱫᱟᱜ ᱛᱮ ᱩᱱᱤ ᱫᱚ ᱟᱭᱟᱜ ᱜᱟᱹᱰᱤ ᱠᱚᱨᱮ ᱵᱷᱚᱨᱥᱟᱣ ᱠᱟᱱᱟ? ᱟᱡ ᱴᱷᱮᱱ ᱟᱭᱢᱟ ᱠᱟᱹᱢᱤ ᱦᱚᱲ ᱢᱮᱱᱟᱜ ᱠᱚᱣᱟ, ᱚᱱᱟ ᱨᱮ ᱵᱷᱚᱨᱥᱟ ᱢᱮᱱᱟᱜ ᱛᱟᱭᱟ᱾ ᱩᱱᱤ ᱚᱦᱚᱝᱠᱟᱨ ᱢᱮᱱᱟᱜ ᱛᱟᱭᱟ, ᱤᱧ ᱫᱚ ᱟᱹᱰᱤ ᱠᱤᱥᱟᱹᱬ ᱦᱚᱲ ᱠᱟᱹᱱᱟᱹᱧ, ᱤᱧᱟᱹᱜ ᱠᱟᱛᱷᱟ ᱡᱚᱛᱚ ᱠᱚ ᱟᱸᱡᱚᱢᱟ᱾ ᱟᱨ ᱤᱥᱥᱚᱨ ᱥᱟᱨᱦᱟᱣ ᱵᱟᱵᱚᱫ ᱨᱮ ᱢᱚᱱ ᱠᱚ ᱮᱠᱫᱚᱢ ᱛᱮᱜᱮ ᱵᱟᱝ ᱦᱮᱡ ᱜᱮᱭᱟ᱾ ᱧᱮᱞ ᱢᱮ, ᱛᱮᱦᱮᱧ ᱡᱟᱦᱟᱸ ᱴᱷᱟᱹᱭ ᱟᱨ ᱡᱟᱦᱟᱸ ᱡᱟᱭᱜᱟ ᱠᱷᱚᱡ ᱜᱮ ᱱᱚᱣᱟ ᱵᱷᱤᱰᱤᱭᱳ ᱟᱢᱮᱢ ᱧᱮᱞ ᱫᱟ, ᱟᱢᱟᱜ ᱟᱰᱮ ᱯᱟᱥᱮ ᱨᱮ, ᱟᱯᱮ ᱟᱛᱳ ᱥᱮ ᱚᱱᱟ ᱟᱰᱮ ᱯᱟᱥᱮ ᱟᱛᱳ ᱨᱮ ᱚᱱᱠᱟ ᱠᱤᱥᱟᱹᱬ ᱦᱚᱲ ᱡᱩᱫᱤ ᱢᱮᱱᱟᱜ ᱠᱚ ᱠᱷᱟᱡ, ᱩᱱᱤ ᱵᱟᱵᱚᱫ ᱨᱮ ᱟᱢ ᱧᱮᱞ ᱢᱮ ᱟᱨ ᱚᱱᱟ ᱩᱱᱤ ᱵᱟᱵᱚᱫ ᱨᱮ ᱦᱩᱫᱤᱥ ᱢᱮ᱾ ᱥᱟᱹᱨᱤᱜᱮ ᱩᱱᱤ ᱦᱚᱲ ᱤᱥᱥᱚᱨ ᱵᱟᱭ ᱫᱤᱥᱟᱹᱭᱮᱭᱟ᱾ ᱟᱭᱟᱜ ᱠᱟᱹᱢᱤ ᱨᱮᱜᱮ ᱵᱮᱥᱛᱚᱭ ᱛᱟᱦᱮᱱᱟ, ᱟᱭᱟᱜ ᱨᱤᱪ ᱨᱚᱝ ᱠᱟᱹᱢᱤ ᱨᱮᱜᱮ, ᱟᱭᱟᱜ ᱫᱷᱟᱹᱨᱛᱤ ᱨᱟᱹᱥᱠᱟᱹ ᱠᱟᱹᱢᱤ ᱨᱮᱜᱮ ᱩᱱᱤ ᱫᱚ ᱛᱚᱞ ᱟᱠᱟᱱᱮ ᱛᱟᱦᱮᱱᱟ, ᱵᱮᱥᱛᱮ ᱛᱟᱦᱮᱱᱟ, ᱮᱠᱫᱚᱢ ᱚᱸᱰᱮ ᱜᱮ ᱵᱤᱡᱤ ᱛᱟᱦᱮᱱᱟ ᱩᱱᱤ ᱫᱚ᱾ ᱢᱮᱱᱠᱷᱟᱱ ᱢᱮᱱᱫᱟ, ᱨᱟᱡᱽ ᱨᱟᱯᱟᱡᱽ ᱠᱚᱨᱮ ᱫᱚ ᱟᱞᱚᱯᱮ ᱵᱷᱚᱨᱥᱟᱜᱼᱟ᱾ ᱯᱨᱚᱵᱷᱩᱣᱟᱜ ᱠᱟᱛᱷᱟ ᱱᱚᱰᱮ ᱢᱮᱱᱫᱟ, ᱨᱟᱡᱽ ᱨᱟᱯᱟᱡᱽ ᱠᱚᱨᱮ ᱫᱚ ᱟᱞᱚᱯᱮ ᱵᱷᱚᱨᱥᱟᱜᱼᱟ᱾ ᱢᱟᱱᱣᱟ ᱦᱚᱯᱚᱱ ᱚᱠᱚᱭ ᱠᱟᱱᱟᱭ, ᱢᱟᱱᱣᱟ ᱡᱟᱱᱟᱢ ᱦᱚᱯᱚᱱ ᱚᱠᱚᱭ ᱠᱟᱱᱟᱭ, ᱩᱱᱤ ᱨᱮᱫᱚ ᱟᱞᱚᱯᱮ ᱵᱷᱚᱨᱥᱟᱜᱼᱟ᱾ ᱮᱱᱛᱮᱫ ᱩᱱᱤ ᱴᱷᱮᱱ ᱫᱚ ᱵᱟᱧᱪᱟᱣ ᱫᱚ ᱵᱟᱹᱱᱩᱜᱼᱟ᱾ ᱥᱟᱹᱨᱤᱜᱮ ᱛᱮᱦᱮᱧ ᱱᱚᱣᱟ ᱯᱟᱴ ᱫᱷᱟᱨᱟᱛᱮ ᱟᱵᱚ ᱵᱚᱱ ᱞᱟᱹᱭ ᱦᱚᱪᱚᱜ ᱠᱟᱱᱟ ᱥᱮᱵᱚᱱ ᱵᱟᱰᱟᱭ ᱫᱟᱲᱮᱭᱟᱜ ᱠᱟᱱᱟ, ᱟᱵᱚᱣᱟᱜ ᱢᱚᱱ, ᱛᱮᱦᱮᱧ ᱟᱢᱟᱜ ᱢᱚᱱ ᱦᱚᱸ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸ ᱛᱤᱱᱟᱹᱜ ᱜᱮ ᱤᱥᱥᱚᱨᱮ ᱮᱢ ᱠᱟᱣᱟᱫ ᱢᱮ, ᱪᱟᱦᱮ ᱫᱚ ᱱᱚᱠᱨᱤ, ᱪᱟᱦᱮ ᱫᱚ ᱯᱚᱭᱥᱟ ᱴᱟᱠᱟ, ᱪᱟᱦᱮ ᱫᱚ ᱫᱷᱚᱱ ᱫᱚᱞᱚᱛ, ᱪᱟᱦᱮ ᱫᱚ ᱟᱭᱢᱟ ᱡᱩᱢᱤ ᱡᱟᱭᱜᱟ, ᱪᱟᱦᱮ ᱫᱚ ᱠᱤᱥᱟᱹᱬ ᱦᱚᱲ ᱠᱟᱱᱟᱢ, ᱪᱟᱦᱮ ᱫᱚ ᱟᱭᱢᱟ ᱩᱛᱟᱹᱨ ᱦᱩᱲᱩ ᱪᱟᱣᱞᱮ ᱦᱩᱭᱩᱜ ᱠᱟᱱ ᱛᱟᱢᱟ, ᱟᱭᱢᱟ ᱡᱚᱢᱟᱜ ᱦᱩᱭᱩᱜ ᱠᱟᱱᱟ, ᱟᱨ ᱟᱹᱰᱤ ᱢᱟᱨᱟᱝ ᱚᱲᱟᱜ ᱨᱮᱢ ᱛᱟᱦᱮᱱ ᱠᱟᱱᱟ, ᱵᱷᱟᱜᱤ ᱵᱷᱟᱜᱤ ᱜᱟᱹᱰᱤ ᱨᱮᱢ ᱫᱮᱡᱚᱜ ᱠᱟᱱᱟ, ᱢᱮᱱᱠᱷᱟᱡ ᱱᱚᱣᱟ ᱠᱚ ᱛᱟᱦᱮᱱ ᱛᱩᱞᱩᱡ ᱦᱚᱸ ᱛᱮᱦᱮᱧ ᱤᱥᱥᱚᱨ ᱟᱢ ᱫᱤᱥᱟᱹᱭᱮᱢ᱾ ᱟᱢᱟᱜ ᱢᱚᱱ ᱢᱮᱛᱟᱭ ᱢᱮ, ᱮ ᱢᱚᱱ, ᱤᱥᱥᱚᱨ ᱜᱮ ᱥᱟᱨᱦᱟᱣᱮᱢ᱾ ᱮ ᱤᱧᱟᱹᱜ ᱢᱚᱱᱮ, ᱤᱥᱥᱚᱨ ᱥᱟᱨᱦᱟᱣᱮᱢ᱾ ᱮᱱᱛᱮᱫ ᱩᱱᱤ ᱫᱚᱭ ᱥᱚᱱᱚᱛ ᱜᱮᱭᱟ᱾ ᱩᱱᱤᱭᱟᱜ ᱫᱟᱭᱟ ᱫᱚ, ᱩᱱᱤᱭᱟᱜ ᱫᱩᱞᱟᱹᱲ ᱫᱚ, ᱩᱱᱤᱭᱟᱜ ᱭᱳᱡᱽᱱᱟ ᱫᱚ ᱡᱟᱭ ᱡᱩᱜᱽ ᱞᱟᱹᱜᱤᱫ ᱠᱟᱱᱟ ᱟᱨ ᱡᱟᱣᱜᱮ ᱛᱟᱦᱮᱱᱟ᱾ ᱟᱢᱟᱜ ᱨᱤᱪ ᱨᱚᱝ ᱨᱮ ᱟᱞᱚᱢ ᱟᱫ ᱪᱟᱵᱟᱜᱼᱟ᱾ ᱟᱢᱟᱜ ᱫᱷᱚᱱ ᱫᱩᱞᱟᱹᱛ ᱨᱮ ᱟᱞᱚᱢ ᱟᱫ ᱪᱟᱵᱟᱜᱼᱟ ᱟᱢ ᱫᱚ, ᱟᱨ ᱫᱷᱟᱹᱨᱛᱤ ᱛᱟᱲᱟᱢ ᱴᱩᱰᱟᱹᱝ ᱨᱮᱭᱟᱜ ᱵᱤᱡᱤ ᱨᱮ ᱟᱞᱚᱢ ᱛᱟᱦᱮᱱᱟ᱾ ᱪᱮᱫᱟᱜ ᱛᱮ ᱨᱤᱪ ᱨᱚᱝ ᱨᱮᱭᱟᱜ ᱵᱤᱡᱤ ᱨᱮ ᱟᱞᱚᱢ ᱛᱟᱦᱮᱱᱟ, ᱟᱞᱚᱢ ᱵᱮᱥᱛ ᱠᱚᱜᱼᱟ ᱚᱸᱰᱮ, ᱟᱞᱚᱢ ᱛᱚᱞ ᱠᱚᱜᱼᱟ ᱚᱸᱰᱮ᱾ ᱤᱥᱥᱚᱨ ᱫᱤᱥᱟᱹᱭᱮᱢ᱾ ᱪᱮᱫ ᱞᱮᱠᱟ ᱱᱚᱰᱮ ᱨᱟᱡᱟ ᱫᱟᱣᱩᱫ ᱮ ᱢᱮᱱᱫᱟ, ᱱᱩᱭ ᱱᱚᱣᱟ ᱯᱟᱴ ᱚᱠᱚᱭ ᱦᱚᱛᱮ ᱛᱮ ᱯᱨᱚᱵᱷᱩᱭ ᱢᱮᱱᱮᱫ ᱠᱟᱱ, ᱱᱩᱭᱮ ᱢᱮᱱᱫᱟ, ᱟᱭᱟᱜ ᱢᱚᱱ ᱤᱥᱥᱚᱨ ᱴᱷᱮᱡ ᱥᱟᱢᱟᱝ ᱫᱟ᱾ ᱟᱨ ᱡᱤᱣᱮᱫ ᱵᱷᱳᱨ ᱤᱥᱥᱚᱨ ᱥᱟᱨᱦᱟᱣ ᱞᱟᱹᱜᱤᱫ ᱜᱚᱴᱟ ᱡᱚᱝ ᱠᱟᱱᱟ᱾ ᱛᱮᱦᱮᱧ ᱟᱢ ᱦᱚᱸ, ᱯᱨᱚᱛᱮᱠ ᱦᱚᱲ ᱛᱮᱦᱮᱧ ᱟᱵᱚ ᱠᱚ ᱤᱥᱥᱚᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱤᱥᱥᱚᱨ ᱜᱩᱱ ᱢᱟᱱᱟᱣ ᱰᱚᱵᱚᱜ ᱡᱚᱦᱟᱨ ᱞᱟᱹᱜᱤᱫ ᱜᱚᱴᱟ ᱡᱟᱹᱨᱩᱲ ᱠᱟᱱᱟ, ᱥᱚᱝᱠᱚᱞᱯ ᱦᱟᱛᱟᱣ ᱡᱟᱹᱨᱩᱲ ᱠᱟᱱᱟ, ᱡᱟᱢᱟᱲ ᱠᱟᱱ ᱛᱟᱦᱮᱸ ᱡᱟᱹᱨᱩᱲ ᱠᱟᱱᱟ᱾ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱸᱭ ᱢᱟᱱᱣᱟ ᱨᱮ ᱟᱞᱚᱢ ᱵᱷᱚᱨᱥᱟᱜᱼᱟ᱾ ᱮᱱᱛᱮᱫ ᱩᱱᱤ ᱨᱮᱫᱚ ᱵᱟᱧᱪᱟᱣ ᱨᱮᱭᱟᱜ ᱡᱟᱦᱟᱱᱟᱜ ᱤᱭᱟᱹ ᱫᱚ ᱵᱟᱹᱱᱩᱜᱼᱟ᱾ ᱢᱤᱫ ᱵᱟᱨ ᱱᱚᱝᱠᱟ ᱵᱚᱭᱦᱟ ᱢᱤᱥᱨᱟ ᱠᱚᱠᱚ ᱧᱮᱞᱚᱜᱚᱜ ᱠᱟᱱᱟ ᱥᱮ ᱢᱮᱱᱟᱜ ᱠᱚᱣᱟ, ᱟᱠᱚ ᱟᱛᱳ ᱨᱮᱱ ᱥᱮ ᱟᱰᱮ ᱯᱟᱥᱮ ᱨᱮᱱ ᱚᱠᱚᱭᱴᱟᱜ ᱟᱹᱰᱤ ᱠᱤᱥᱟᱹᱬ ᱧᱚᱜ ᱠᱟᱱᱟ, ᱩᱱᱤ ᱨᱮᱜᱮ ᱵᱷᱚᱨᱥᱟᱣ ᱠᱟᱱᱟ, ᱩᱱᱤ ᱜᱮ ᱢᱮᱱᱟᱭ ᱛᱟᱞᱮᱭᱟ ᱦᱟᱸᱜ, ᱩᱱᱤ ᱜᱮᱭ ᱧᱮᱞ ᱛᱟᱞᱮᱭᱟ᱾ ᱦᱮᱸ, ᱩᱱᱤ ᱪᱮᱫ ᱦᱚᱸ ᱵᱟᱭ ᱢᱮᱱ ᱠᱟᱜ, ᱡᱟᱦᱟᱱ ᱠᱟᱹᱢᱤ ᱵᱟᱵᱚᱫ ᱨᱮ ᱢᱮᱛᱟᱭᱟ, "ᱚᱱᱟ ᱯᱮ ᱠᱟᱹᱢᱤ ᱠᱮᱫᱟ ᱥᱮ ᱚᱱᱟᱢ ᱠᱟᱹᱢᱤ ᱯᱩᱨᱟᱹᱣ ᱠᱮᱫᱟ?" ᱟᱫᱚ ᱩᱱᱤ ᱚᱠᱚᱭ ᱠᱤᱥᱟᱹᱬ ᱧᱚᱜ ᱥᱮ ᱟᱠᱚ ᱟᱰᱮ ᱯᱟᱥᱮ ᱨᱮᱱ ᱥᱮ ᱟᱠᱚ ᱟᱛᱳ ᱨᱮᱱ ᱚᱠᱚᱭ ᱟᱹᱰᱤ ᱠᱤᱥᱟᱹᱬ ᱜᱮᱭᱟ, ᱩᱱᱤᱭ ᱧᱩᱢᱮᱭᱟ, ᱢᱮᱱᱟ, "ᱩᱱᱤ ᱱᱤᱛ ᱪᱮᱫ ᱦᱚᱸ ᱵᱟᱭ ᱢᱮᱱ ᱠᱟᱜ ᱚᱱᱟ ᱵᱟᱵᱚᱫ ᱨᱮᱫᱚ, ᱩᱱᱤᱭ ᱢᱮᱱ ᱞᱮᱠᱷᱟᱡ ᱦᱟᱸᱜ ᱞᱮ ᱪᱤᱠᱟᱹᱭᱟ, ᱩᱱᱤ ᱪᱮᱫ ᱦᱚᱸ ᱵᱟᱭ ᱞᱟᱹᱭ ᱠᱟᱜᱼᱟ, ᱩᱱᱤ ᱪᱮᱫ ᱦᱚᱸ ᱵᱟᱭ ᱞᱟᱹᱭ ᱠᱟᱜᱼᱟ, ᱩᱱᱤ ᱪᱮᱫ ᱦᱚᱸ ᱵᱟᱭ ᱪᱤᱠᱟᱹᱣ ᱠᱟᱜᱼᱟ, ᱚᱱᱟ ᱵᱟᱵᱚᱫ ᱨᱮ ᱠᱚᱨ ᱵᱟᱞᱮ ᱵᱟᱰᱟᱭ ᱠᱟᱜᱼᱟ᱾" ᱟᱫᱚ ᱩᱱᱤ ᱨᱮᱜᱮ ᱵᱷᱚᱨᱥᱟ ᱢᱮᱱᱟᱜᱼᱟ᱾ ᱢᱮᱱᱫᱟᱭ, ᱢᱟᱱᱣᱟ ᱦᱚᱯᱚᱱ ᱨᱮ ᱟᱞᱚᱢ ᱵᱷᱚᱨᱥᱟᱜᱼᱟ, ᱩᱱᱤ ᱨᱮᱫᱚ ᱡᱟᱦᱟᱱ ᱵᱟᱧᱪᱟᱣ ᱫᱚ ᱵᱟᱹᱱᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱟᱛᱢᱤᱠ ᱵᱟᱧᱪᱟᱣ ᱫᱚ ᱯᱨᱚᱵᱷᱩ ᱵᱮᱜᱚᱨ ᱛᱮ ᱟᱨ ᱫᱚ ᱵᱟᱹᱱᱩᱜᱼᱟ᱾ ᱩᱱᱤ ᱯᱨᱚᱵᱷᱩ ᱡᱤᱥᱩ ᱢᱟᱹᱥᱤ ᱵᱮᱜᱚᱨ ᱛᱮ ᱵᱟᱧᱪᱟᱣ ᱫᱚ ᱵᱟᱹᱱᱩᱜᱼᱟ᱾ ᱚᱱᱟ ᱤᱭᱟᱹᱛᱮ ᱛᱮᱦᱮᱧ ᱟᱹᱰᱤ ᱢᱚᱡᱽ ᱟᱹᱛ ᱟᱨ ᱚᱠᱛᱮ ᱟᱢᱮᱢ ᱧᱟᱢ ᱠᱟᱜᱼᱟ᱾ ᱩᱱᱤ ᱤᱥᱥᱚᱨ ᱜᱩᱱ ᱢᱟᱱᱟᱣ ᱰᱚᱵᱚᱜ ᱡᱚᱦᱟᱨᱟᱭ ᱢᱮ, ᱩᱱᱤ ᱥᱟᱨᱦᱟᱣᱮᱢ, ᱩᱱᱤ ᱢᱟᱱᱚᱛᱮᱢ, ᱟᱭᱟᱜ ᱠᱟᱛᱷᱟ ᱠᱚ ᱯᱟᱲᱦᱟᱣ ᱥᱮᱫ ᱞᱮᱠᱟᱛᱮ, ᱢᱚᱱ ᱚᱱᱛᱚᱨ ᱨᱮ ᱫᱚᱦᱚ ᱥᱮᱫ ᱞᱮᱠᱟᱛᱮ ᱩᱱᱤ ᱥᱟᱨᱦᱟᱣᱮᱢ ᱟᱨ ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱟᱢᱟᱜ ᱡᱤᱭᱚᱱ ᱨᱮ ᱫᱩᱞᱟᱹᱲ, ᱩᱱᱤ ᱤᱥᱥᱚᱨᱟᱜ ᱫᱩᱞᱟᱹᱲ, ᱩᱱᱤ ᱤᱥᱥᱚᱨᱟᱜ ᱵᱟᱧᱪᱟᱣ, ᱩᱱᱤ ᱤᱥᱥᱚᱨᱟᱜ ᱵᱷᱚᱨ ᱟᱨ ᱥᱟᱹᱦᱟᱹᱭ ᱠᱚ ᱟᱢᱮᱢ ᱧᱟᱢ ᱠᱮᱭᱟ᱾ ᱟᱫᱚ ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱡᱟᱦᱟᱱᱟᱜ ᱜᱮ ᱢᱩᱥᱠᱤᱞ, ᱡᱟᱦᱟᱱᱟᱜ ᱜᱮ ᱠᱚᱥᱴᱚ, ᱡᱟᱦᱟᱱᱟᱜ ᱜᱮ ᱦᱩᱫᱤᱥ ᱟᱨ ᱡᱟᱦᱟᱱᱟᱜ ᱜᱮ ᱪᱤᱱᱛᱟᱹ ᱨᱮ ᱡᱩᱫᱤ ᱛᱮᱦᱮᱧ ᱟᱢ ᱡᱤᱭᱚᱱᱮᱢ ᱠᱷᱮᱢᱟᱣᱮᱫ ᱠᱟᱱ ᱠᱷᱟᱡ, ᱤᱥᱥᱚᱨ ᱴᱷᱮᱱ ᱟᱢ ᱦᱚᱸ ᱱᱮᱦᱚᱨᱚᱜ ᱢᱮ᱾ ᱤᱥᱥᱚᱨ ᱨᱮᱱ ᱜᱩᱛᱤ ᱠᱚ ᱪᱮᱫ ᱞᱮᱠᱟ ᱠᱚ ᱱᱮᱦᱚᱨ ᱞᱮᱱᱟ, ᱡᱚᱵ ᱪᱮᱫ ᱞᱮᱠᱟ ᱤᱥᱥᱚᱨ ᱴᱷᱮᱱ ᱮ ᱱᱮᱦᱚᱨ ᱮᱱᱟ, ᱫᱟᱱᱤᱭᱮᱞ ᱢᱩᱥᱠᱤᱞ ᱨᱮ ᱯᱟᱲᱟᱣ ᱞᱮᱱᱟ ᱩᱱ ᱡᱚᱠᱷᱮᱡ ᱪᱮᱫ ᱞᱮᱠᱟᱭ ᱱᱮᱦᱚᱨ ᱮᱱᱟ, ᱮᱞᱤᱭᱟᱹ ᱪᱮᱫ ᱞᱮᱠᱟ ᱢᱩᱥᱠᱤᱞ ᱨᱮ ᱯᱟᱲᱟᱣ ᱮᱱᱟ ᱟᱨᱮ ᱱᱮᱦᱚᱨ ᱮᱱᱟ, ᱢᱚᱥᱮ ᱪᱮᱫ ᱞᱮᱠᱟ ᱢᱩᱥᱠᱤᱞ ᱨᱮ ᱯᱟᱲᱟᱣ ᱞᱮᱱᱟ ᱟᱨᱮ ᱱᱮᱦᱚᱨ ᱞᱮᱱᱟ, ᱤᱥᱥᱚᱨ ᱨᱮᱱ ᱜᱩᱛᱤ ᱠᱚ, ᱢᱮᱛᱟᱜ ᱢᱮ, ᱯᱚᱣᱞᱩᱥ ᱪᱮᱫ ᱞᱮᱠᱟ ᱢᱩᱥᱠᱤᱞ ᱨᱮ ᱯᱟᱲᱟᱣ ᱞᱮᱱᱟ, ᱩᱱᱤᱭ ᱱᱮᱦᱚᱨ ᱞᱮᱱᱟ, ᱚᱱᱠᱟ ᱛᱮᱦᱮᱧ ᱟᱢ ᱱᱮᱦᱚᱨᱚᱜ ᱢᱮ᱾ ᱟᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ, ᱚᱠᱟ ᱫᱚ 24 ᱜᱷᱚᱱᱴᱟ ᱱᱚᱣᱟ ᱠᱚᱭ ᱡᱚᱝ ᱴᱤᱢ ᱠᱟᱱ, ᱧᱮᱞᱚᱜ ᱠᱟᱱ ᱱᱚᱢᱵᱚᱨ ᱨᱮ ᱟᱢ ᱦᱚᱸ ᱥᱚᱢᱯᱚᱨᱠ ᱢᱮ ᱟᱨ ᱨᱮᱡᱤᱥᱴᱨᱮᱥᱚᱱᱚᱜ ᱢᱮ, ᱟᱢᱟᱜ ᱱᱮᱦᱚᱨ ᱠᱚ ᱫᱚᱦᱚᱭ ᱢᱮ᱾ ᱯᱨᱚᱵᱷᱩ ᱴᱷᱮᱱ ᱟᱢᱟᱜ ᱢᱩᱥᱠᱤᱞᱟᱜ ᱠᱚᱞᱮ ᱥᱟᱢᱟᱝᱟ᱾ ᱟᱢ ᱦᱚᱸ ᱵᱤᱥᱣᱟᱹᱥᱚᱜ ᱢᱮ, ᱟᱢ ᱦᱚᱸ ᱯᱟᱹᱛᱭᱟᱹᱜ ᱢᱮ, ᱥᱟᱹᱨᱤᱜᱮ ᱤᱥᱥᱚᱨ ᱫᱚ ᱟᱢᱟᱜ ᱡᱤᱭᱚᱱ ᱨᱮ ᱢᱤᱫᱴᱮᱱ ᱢᱟᱨᱟᱝ ᱵᱚᱫᱚᱞᱮ ᱟᱹᱜᱩᱭᱟ, ᱢᱟᱨᱟᱝ ᱯᱷᱮᱨᱟᱣᱮ ᱟᱹᱜᱩᱭᱟ᱾ ᱟᱨ ᱟᱢᱟᱜ ᱢᱮᱫ ᱠᱷᱚᱡ ᱡᱚᱨᱚᱜ ᱠᱟᱱ ᱢᱮᱫ ᱫᱟᱜ ᱫᱚ ᱤᱥᱥᱚᱨᱮ ᱡᱚᱫᱟ, ᱟᱨ ᱨᱟᱹᱥᱠᱟᱹ ᱨᱮᱭᱟᱜ ᱚᱠᱛᱮ ᱟᱨ ᱥᱚᱢᱚᱭ, ᱨᱟᱹᱥᱠᱟᱹ ᱨᱮᱭᱟᱜ ᱫᱤᱱ ᱠᱚ ᱟᱢᱟᱜ ᱡᱤᱭᱚᱱ ᱨᱮ ᱟᱹᱜᱩᱭᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱢᱟ, ᱟᱨᱮ ᱫᱟᱭᱟᱣ ᱯᱮ ᱢᱟ, ᱟᱨ ᱟᱹᱭᱩᱨ ᱟᱨᱮ ᱥᱩᱛᱩᱜ ᱯᱮ ᱢᱟ, ᱢᱚᱡᱽ ᱠᱟᱹᱢᱤ ᱥᱮᱫ, ᱢᱚᱡᱽ ᱦᱚᱨ ᱥᱮᱫ, ᱟᱭᱟᱜ ᱫᱷᱚᱨᱚᱢ ᱨᱮᱭᱟᱜ ᱦᱚᱨ ᱨᱮᱭ ᱫᱚᱦᱚ ᱯᱮ᱾ ᱟᱫᱚ ᱱᱚᱣᱟ ᱵᱷᱤᱰᱤᱭᱳ ᱱᱤᱛ ᱦᱟᱹᱵᱤᱡ ᱮᱢ ᱧᱮᱞ ᱠᱮᱫᱟ, ᱚᱱᱟ ᱤᱭᱟᱹᱛᱮ ᱱᱚᱣᱟ ᱟᱞᱮ ᱴᱤᱢ ᱥᱮᱫ ᱠᱷᱚᱡ ᱟᱹᱰᱤ ᱟᱹᱰᱤ ᱥᱟᱨᱦᱟᱣ᱾ ᱤᱥᱥᱚᱨ ᱜᱚᱲᱚ ᱟᱨᱮ ᱵᱷᱚᱨᱟᱢ ᱢᱟ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱱᱚᱣᱟ ᱪᱮᱱᱮᱞ ᱡᱩᱫᱤ ᱵᱟᱢ ᱥᱟᱵᱥᱠᱨᱟᱭᱤᱵ ᱠᱟᱜ ᱠᱷᱟᱡ, ᱢᱟ ᱥᱟᱵᱥᱠᱨᱟᱭᱤᱵ ᱢᱮ, ᱞᱟᱭᱤᱠ ᱢᱮ, ᱥᱮᱭᱟᱨ ᱢᱮ, ᱟᱨ ᱤᱥᱥᱚᱨᱟᱜ ᱠᱟᱛᱷᱟ ᱯᱟᱥᱱᱟᱣ ᱨᱮᱱ ᱟᱢ ᱦᱚᱸ ᱵᱷᱟᱹᱜᱤᱫᱟᱨ ᱦᱩᱭᱩᱜ ᱢᱮ, ᱡᱮᱢᱚᱱ ᱵᱷᱚᱨ ᱟᱨ ᱥᱟᱹᱦᱟᱹᱭᱮᱢ ᱧᱟᱢ᱾ ᱛᱚ ᱤᱥᱥᱚᱨᱟᱜ ᱫᱟᱭᱟ ᱫᱚ ᱟᱢᱟᱜ ᱡᱤᱭᱚᱱ ᱨᱮ ᱛᱟᱦᱮᱱ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱟᱯᱮ ᱡᱚᱛᱚ ᱠᱚ ᱡᱤᱥᱩ ᱢᱟᱨᱟᱝ, ᱡᱚᱭ ᱢᱟᱹᱥᱤ ᱠᱤ᱾